ᱦᱟᱱᱛᱮ ᱦᱚᱸ ᱵᱟᱝ, ᱱᱚᱛᱮ ᱦᱚᱸ ᱵᱟᱝ, ᱛᱟᱞᱟ ᱯᱷᱟᱸᱠ᱾ ᱢᱟᱱᱮ ᱯᱷᱟᱫᱟᱨ ᱦᱚᱸ ᱵᱟᱝ ᱠᱚ ᱜᱚᱲᱚ ᱟᱠᱚ ᱠᱟᱱᱟ, ᱱᱤᱛᱚᱜ ᱥᱤᱥᱴᱟᱨ ᱦᱚᱸ ᱵᱟᱝ ᱠᱚ ᱜᱚᱲᱚ ᱟᱠᱚ ᱠᱟᱱᱟ, ᱱᱤᱛᱚᱜ ᱵᱨᱟᱫᱟᱨ ᱦᱚᱸ ᱵᱟᱝ ᱠᱚ ᱜᱚᱲᱚ ᱟᱠᱚ ᱠᱟᱱᱟ, ᱱᱤᱛᱚᱜ ᱢᱤᱥᱚᱱᱟᱨᱤ ᱦᱚᱸ ᱵᱟᱝ ᱠᱚ ᱜᱚᱲᱚ ᱟᱠᱚ ᱠᱟᱱᱟ, ᱱᱤᱛᱚᱜ ᱪᱟᱨᱪ ᱦᱚᱸ ᱵᱟᱭ ᱜᱚᱲᱚ ᱟᱠᱚ ᱠᱟᱱᱟ᱾ ᱢᱮᱱ ᱫᱟᱲᱮᱭᱟᱜᱼᱟ ᱵᱚᱱ ᱱᱤᱛᱚᱜ ᱡᱤᱥᱩ ᱦᱚᱸ ᱵᱟᱭ ᱜᱚᱲᱚ ᱟᱠᱚ ᱠᱟᱱᱟ᱾ ᱟᱨ ᱨᱟᱜ ᱨᱟᱜ ᱛᱮ ᱱᱚᱣᱟ ᱦᱚᱸᱭ ᱢᱮᱱᱫᱟ ᱡᱮ ᱚᱱᱟ ᱟᱛᱳ ᱨᱮᱱ ᱦᱚᱲ ᱱᱩᱠᱩ ᱠᱚ ᱢᱟᱹᱡᱷᱤ ᱵᱷᱮᱜᱟᱨ ᱟᱠᱟᱫ ᱠᱚᱣᱟ᱾ ᱦᱮᱸ, ᱱᱚᱣᱟ ᱢᱟ ᱥᱟᱹᱨᱤᱭᱟᱜ ᱠᱟᱛᱷᱟ ᱠᱟᱱᱟ, ᱵᱟᱥᱛᱚᱵ ᱠᱟᱛᱷᱟ ᱠᱟᱱᱟ᱾ ᱟᱢ ᱮᱴᱟᱜ ᱫᱷᱚᱨᱚᱢᱮᱢ ᱪᱟᱞᱟᱜᱼᱟ, ᱟᱢ ᱡᱤᱥᱩᱢ ᱠᱩᱥᱤᱣᱟᱭᱟ, ᱟᱢ ᱠᱷᱨᱤᱥᱴᱟᱱ ᱫᱷᱚᱨᱚᱢᱮᱢ ᱯᱟᱸᱡᱟᱭᱟ, ᱮᱱᱠᱷᱟᱱ ᱟᱢ ᱡᱟᱦᱮᱨ ᱵᱚᱸᱜᱟ ᱥᱟᱱᱛᱟᱲ ᱨᱮ ᱠᱷᱚᱸᱰ ᱨᱮᱫᱚ ᱪᱮᱫᱟᱜ ᱮ ᱫᱚᱦᱚ ᱢᱮᱭᱟ? ᱛᱚ ᱚᱠᱚᱭ ᱠᱚᱯᱮ ᱠᱷᱨᱤᱥᱴᱟᱱ ᱟᱠᱟᱱᱟ, ᱟᱯᱮ ᱵᱩᱡᱷᱟᱹᱣ ᱠᱟᱜ ᱯᱮ, ᱢᱚᱡᱽ ᱛᱮ ᱵᱩᱡᱷᱟᱹᱣ ᱠᱟᱜ ᱯᱮ᱾ ᱟᱯᱮ ᱫᱚ ᱯᱟᱹᱛᱤ ᱞᱮᱠᱟ ᱠᱷᱟᱹᱞᱤ ᱤᱥᱛᱮᱢᱟᱞ ᱠᱟᱱᱟ ᱯᱮ, ᱠᱷᱟᱹᱞᱤ ᱟᱯᱮ ᱫᱚ ᱤᱥᱛᱮᱢᱟᱞ ᱠᱟᱱᱟ ᱯᱮ᱾ ᱟᱨ ᱪᱟᱨᱪ ᱚᱲᱟᱜ ᱨᱮ ᱥᱮᱱ ᱠᱟᱛᱮ 10 ᱴᱟᱠᱟ, 5 ᱴᱟᱠᱟ, 100 ᱴᱟᱠᱟ, 50 ᱴᱟᱠᱟ, 1000 ᱴᱟᱠᱟ ᱡᱟ ᱯᱮ ᱮᱢ ᱫᱟᱲᱮᱭᱟᱜᱼᱟ, ᱮᱢ ᱦᱚᱴᱚ ᱠᱟᱜ ᱯᱮ᱾ ᱤᱱᱟᱹ ᱜᱮ ᱛᱟᱯᱮ ᱚᱣᱠᱟᱛ᱾ ᱟᱯᱮ ᱪᱮᱛᱟᱱ ᱨᱮ ᱡᱚᱠᱷᱚᱱ ᱠᱩᱲᱤ ᱜᱤᱫᱽᱨᱟᱹ ᱠᱚ ᱪᱮᱛᱟᱱ ᱨᱮ, ᱟᱯᱮᱨᱮᱱ ᱵᱟᱹᱦᱩ ᱠᱩᱲᱤ ᱜᱤᱫᱽᱨᱟᱹ ᱪᱮᱛᱟᱱ ᱨᱮ, ᱟᱯᱮ ᱪᱮᱛᱟᱱ ᱨᱮ ᱡᱚᱠᱷᱚᱱ ᱱᱚᱝᱠᱟ ᱚᱛᱛᱟᱪᱟᱨ ᱱᱟᱦᱟᱪᱟᱨ ᱦᱩᱭᱩᱜᱼᱟ, ᱛᱚᱠᱷᱚᱱ ᱢᱤᱫᱴᱟᱝ ᱯᱷᱟᱫᱟᱨ ᱦᱚᱸ ᱵᱟᱢ ᱧᱟᱢᱮᱭᱟ ᱟᱢᱟᱜ ᱥᱚᱸᱜᱮ ᱨᱮ ᱟᱢ ᱜᱚᱲᱚ ᱢᱮ ᱞᱟᱹᱜᱤᱫ᱾ ᱢᱤᱫᱴᱟᱝ ᱢᱤᱥᱚᱱᱟᱨᱤ ᱦᱚᱸ ᱵᱟᱢ ᱧᱟᱢ ᱠᱚᱣᱟ ᱟᱢ ᱜᱚᱲᱚ ᱢᱮ ᱞᱟᱹᱜᱤᱫ᱾ ᱥᱟᱱᱛᱟᱲ ᱜᱮᱵᱚᱱ ᱠᱷᱚᱡᱚᱜᱚᱜ ᱠᱟᱱᱟ ᱥᱟᱱᱛᱟᱲ ᱠᱩᱲᱤ ᱜᱤᱫᱽᱨᱟᱹᱣᱟᱜ ᱡᱟᱥᱴᱤᱥ ᱞᱟᱹᱜᱤᱫ, ᱟᱨ ᱛᱮᱦᱮᱧ ᱥᱟᱱᱛᱟᱲ ᱠᱚᱲᱟ ᱜᱤᱫᱽᱨᱟᱹ ᱠᱚ ᱪᱷᱩᱴᱟᱹᱣ ᱟᱠᱟᱱᱟ ᱜᱮᱝ ᱵᱮᱱᱟᱣ ᱠᱟᱛᱮ, ᱚᱱᱟ ᱦᱚᱸ ᱫᱟᱠᱟ ᱡᱚᱢ ᱠᱟᱛᱮ ᱵᱟᱝ ᱡᱚᱢ ᱠᱟᱛᱮ᱾ ᱱᱚᱣᱟ ᱤᱫᱤ ᱠᱟᱛᱮ ᱟᱹᱰᱤ ᱜᱟᱱ ᱵᱚᱱ ᱯᱨᱚᱴᱮᱥᱴ ᱠᱟᱫᱟ, ᱟᱹᱰᱤ ᱜᱟᱱ ᱰᱟᱦᱟᱨ ᱠᱚᱨᱮ ᱵᱚᱱ ᱵᱚᱱᱫ ᱩᱛᱟᱹᱨ ᱠᱟᱜᱼᱟ, ᱛᱷᱟᱱᱟ ᱠᱚᱵᱚᱱ ᱵᱚᱱᱫ ᱩᱛᱟᱹᱨ ᱠᱟᱜᱼᱟ ᱵᱚᱱ, ᱮᱥᱯᱤ, ᱰᱤᱮᱥᱯᱤ, ᱥᱚᱨᱠᱟᱨ ᱫᱷᱟᱹᱵᱤᱡ ᱮ ᱛᱷᱟᱨ ᱛᱷᱟᱨᱟᱣ ᱟᱠᱟᱱᱟ᱾ ᱛᱤᱦᱤᱧ ᱟᱵᱚᱨᱮᱱ ᱥᱟᱱᱛᱟᱲ ᱠᱚᱲᱟ ᱜᱤᱫᱽᱨᱟᱹ ᱜᱮ ᱥᱟᱱᱛᱟᱲ ᱠᱩᱲᱤ ᱜᱤᱫᱽᱨᱟᱹ ᱛᱤᱦᱤᱧ ᱩᱱᱤ ᱪᱮᱛᱟᱱ ᱨᱮ ᱱᱟᱦᱟᱪᱟᱨ ᱠᱚ ᱠᱟᱹᱢᱤ ᱠᱮᱫᱟ᱾ ᱟᱠᱚᱣᱟᱜ ᱠᱟᱹᱢᱤ ᱵᱟᱹᱜᱤ ᱠᱟᱛᱮ ᱯᱨᱚᱴᱮᱥᱴ ᱨᱮᱠᱚ ᱯᱷᱮᱰᱚᱜᱚᱜ ᱠᱟᱱᱟ᱾ ᱩᱱᱠᱩ ᱜᱮ ᱰᱤᱢᱳᱴᱤᱵᱷᱮᱴ ᱠᱮᱫ ᱠᱚᱣᱟ ᱱᱩᱭ ᱪᱚᱴᱷᱟ ᱦᱤᱨᱳ, ᱢᱨᱤᱱᱟᱞ ᱦᱤᱨᱳ᱾ ᱥᱟᱱᱛᱟᱞᱤ ᱯᱷᱤᱞᱢ ᱤᱱᱰᱟᱥᱴᱨᱤᱡ ᱨᱮᱱ ᱜᱟᱫᱫᱟᱨ ᱠᱟᱱᱟ ᱠᱚ ᱱᱩᱠᱩ ᱫᱚ᱾ ᱫᱮᱞᱟ ᱱᱟᱥᱮᱭᱟᱜ ᱱᱩᱭᱟᱜ ᱨᱟᱜ ᱵᱚᱱ ᱟᱸᱡᱚᱢ ᱠᱟᱜ ᱞᱮᱜᱮ᱾ ᱟᱭᱳ ᱦᱚᱲ ᱠᱚᱧ ᱟᱸᱡᱚᱢ ᱟᱠᱟᱫ ᱠᱚᱣᱟ ᱡᱮ ᱡᱩᱣᱟᱹᱱ ᱠᱚᱲᱟ ᱠᱚ ᱨᱟᱜ ᱞᱮᱠᱷᱟᱱ ᱟᱹᱰᱤ ᱫᱟᱭᱟ ᱜᱮᱠᱚ ᱟᱸᱡᱚᱢᱟ᱾ ᱵᱚᱦᱚᱨᱚᱢᱯᱩᱨ ᱨᱮᱭᱟᱜ ᱡᱟᱦᱟᱸ ᱵᱟᱦᱟ ᱠᱤᱥᱠᱩ ᱡᱟᱦᱟᱸᱭ ᱛᱟᱦᱮᱸ ᱠᱟᱱ, ᱱᱚᱣᱟ ᱤᱫᱤ ᱠᱟᱛᱮ ᱟᱹᱰᱤ ᱜᱟᱱ ᱵᱚᱱ ᱯᱨᱚᱴᱮᱥᱴ ᱠᱮᱫᱟ, ᱟᱹᱰᱤ ᱜᱟᱱ ᱰᱟᱦᱟᱨ ᱠᱚᱨᱮ ᱵᱚᱱ ᱵᱚᱱᱫ ᱩᱛᱟᱹᱨ ᱠᱟᱜᱼᱟ, ᱛᱷᱟᱱᱟ ᱠᱚᱵᱚᱱ ᱵᱚᱱᱫ ᱩᱛᱟᱹᱨ ᱠᱟᱜᱼᱟ ᱵᱚᱱ, ᱥᱠᱩᱞ ᱠᱚᱨᱮ ᱵᱚᱱ ᱵᱚᱱᱫ ᱩᱛᱟᱹᱨ ᱠᱟᱜᱼᱟ ᱵᱚᱱ, ᱮᱥᱯᱤ, ᱰᱤᱮᱥᱯᱤ, ᱥᱚᱨᱠᱟᱨ ᱫᱷᱟᱹᱵᱤᱡ ᱮ ᱛᱷᱟᱨ ᱛᱷᱟᱨᱟᱣ ᱟᱠᱟᱱᱟ, ᱡᱟᱛᱮ ᱱᱚᱣᱟ ᱨᱮ ᱡᱟᱥᱴᱤᱥ ᱮ ᱧᱟᱢ ᱢᱟ, ᱱᱚᱣᱟ ᱨᱮᱭᱟᱜ ᱵᱤᱪᱟᱹᱨ ᱴᱷᱤᱠ ᱮ ᱧᱟᱢ ᱢᱟ ᱵᱟᱦᱟ ᱠᱤᱥᱠᱩ ᱢᱟᱹᱭ᱾ ᱢᱮᱱᱠᱷᱟᱱ ᱩᱱᱟᱹᱜ ᱥᱟᱸᱜᱮ ᱯᱩᱨᱟᱹ ᱯᱚᱪᱷᱤᱢ ᱵᱚᱝᱜᱚ ᱥᱚᱸᱜᱮ ᱛᱮ ᱵᱤᱦᱟᱨ ᱦᱚᱸ, ᱡᱷᱟᱲᱠᱷᱚᱸᱰ ᱦᱚᱸ, ᱩᱲᱤᱥᱥᱟ ᱨᱮᱱ ᱦᱚᱲ ᱦᱚᱸ ᱠᱟᱹᱡ ᱠᱟᱹᱡ ᱛᱮᱠᱚ ᱜᱚᱲᱚ ᱟᱠᱟᱱᱟ, ᱠᱟᱹᱴᱤᱡ ᱠᱟᱹᱴᱤᱡ ᱡᱟᱭᱜᱟ ᱨᱮᱠᱚ ᱜᱚᱲᱚ ᱟᱠᱟᱱᱟ᱾ ᱟᱨ ᱚᱱᱟ ᱡᱟᱭᱜᱟ ᱨᱮ ᱛᱤᱦᱤᱧ ᱛᱤᱦᱤᱧ ᱟᱵᱚᱨᱮᱱ ᱥᱟᱱᱛᱟᱲ ᱠᱚᱲᱟ ᱜᱤᱫᱽᱨᱟᱹ ᱜᱮ ᱥᱟᱱᱛᱟᱲ ᱠᱩᱲᱤ ᱜᱤᱫᱽᱨᱟᱹ ᱛᱤᱦᱤᱧ ᱩᱱᱤ ᱪᱮᱛᱟᱱ ᱨᱮ ᱱᱟᱦᱟᱪᱟᱨ ᱠᱚ ᱠᱟᱹᱢᱤ ᱠᱮᱫᱟ᱾ ᱦᱳᱭ ᱵᱚᱭᱦᱟ, ᱤᱧ ᱫᱚ ᱚᱱᱟ ᱠᱚ ᱟᱨᱦᱚᱸᱧ ᱞᱟᱹᱭᱮᱫ ᱠᱟᱱᱟ, ᱡᱟᱦᱟᱸ ᱫᱚ ᱫᱚᱠᱠᱷᱤᱱ ᱫᱤᱱᱟᱡᱽᱯᱩᱨ ᱨᱮᱭᱟᱜ, ᱯᱚᱪᱷᱤᱢ ᱵᱚᱝᱜᱚ ᱨᱮᱭᱟᱜ ᱜᱮ ᱟᱨᱦᱚᱸ ᱫᱚᱠᱠᱷᱤᱱ ᱫᱤᱱᱟᱡᱽᱯᱩᱨ, ᱡᱟᱦᱟᱸ ᱫᱚ ᱠᱩᱥᱩᱢᱩᱱᱰᱤ ᱨᱮ ᱥᱟᱱᱛᱟᱲ ᱠᱩᱲᱤ ᱜᱤᱫᱽᱨᱟᱹ ᱪᱮᱛᱟᱱ ᱨᱮ ᱢᱤᱫᱴᱮᱱ ᱱᱟᱦᱟᱪᱟᱨ ᱠᱚ ᱠᱚᱨᱟᱣ ᱠᱮᱫᱟ, ᱡᱟᱦᱟᱸ ᱫᱚ ᱪᱟᱞᱟᱣᱮᱱ ᱞᱩᱠᱠᱷᱤ ᱯᱩᱡᱟᱹ ᱦᱤᱞᱳᱜ, ᱡᱟᱦᱟᱸ ᱫᱚ ᱢᱤᱫᱴᱮᱱ ᱢᱮᱞᱟ ᱛᱟᱦᱮᱸ ᱠᱟᱱᱟ, ᱚᱱᱟ ᱢᱮᱞᱟ ᱨᱮ ᱫᱚᱠᱟᱱ ᱠᱚ ᱤᱫᱤ ᱞᱮᱫᱟ᱾ ᱟᱨ ᱚᱱᱟ ᱫᱚᱠᱟᱱ ᱨᱮ ᱵᱟᱡᱟᱨ ᱵᱟᱡᱟᱨ ᱛᱮ ᱟᱹᱠᱷᱨᱤᱧ ᱟᱹᱠᱷᱨᱤᱧ ᱛᱮ ᱡᱚᱠᱷᱚᱱ ᱧᱤᱫᱟᱹᱭᱮᱱᱟ, ᱩᱱᱤ ᱠᱩᱲᱤ ᱜᱤᱫᱽᱨᱟᱹ ᱚᱲᱟᱜ ᱮ ᱪᱟᱞᱟᱜ ᱠᱟᱱ ᱛᱟᱦᱮᱱᱟ, ᱩᱱ ᱚᱠᱛᱮ ᱚᱱᱟᱨᱮ ᱢᱤᱫᱴᱮᱱ ᱥᱮᱞᱮᱫ ᱦᱚᱸᱭ ᱛᱟᱦᱮᱸ ᱠᱟᱱᱟ ᱡᱟᱱᱮ ᱢᱟᱱ ᱢᱤᱫᱴᱮᱱ ᱮᱞᱵᱟᱢ ᱦᱤᱨᱳ᱾ ᱱᱩᱠᱩ ᱮᱞᱵᱟᱢ ᱦᱤᱨᱳ, ᱢᱟᱱᱮ ᱦᱤᱨᱳ ᱫᱚ ᱵᱟᱝ, ᱢᱟᱱᱮ ᱪᱮᱫ ᱞᱮᱠᱟᱱ ᱠᱚ ᱦᱤᱨᱳ ᱠᱚ ᱢᱮᱛᱟ ᱠᱚᱣᱟ, ᱢᱮᱱᱠᱷᱟᱱ ᱱᱚᱰᱮ ᱢᱟ ᱟᱹᱰᱤ ᱞᱟᱹᱴᱩ ᱵᱷᱤᱞᱮᱱ ᱮ ᱠᱟᱹᱢᱤ ᱠᱟᱜᱼᱟ᱾ ᱢᱮᱱᱠᱷᱟᱱ ᱱᱩᱱᱟᱹᱜ ᱜᱟᱱ ᱵᱷᱤᱞᱮᱱ ᱮ ᱠᱟᱹᱢᱤ ᱟᱠᱟᱜᱼᱟ, ᱡᱟᱦᱟᱸ ᱫᱚ ᱯᱩᱨᱟᱹ ᱯᱚᱪᱷᱤᱢ ᱵᱚᱝᱜᱚ ᱨᱮᱱ ᱦᱚᱲ ᱵᱟᱦᱟ ᱢᱟᱹᱭ ᱠᱤᱥᱠᱩ ᱞᱟᱹᱜᱤᱫ ᱡᱟᱦᱟᱸ ᱡᱟᱥᱴᱤᱥ ᱠᱚ ᱠᱷᱚᱡᱚᱜᱚᱜ ᱠᱟᱱᱟ, ᱫᱟᱠᱟ ᱡᱚᱢ ᱠᱟᱛᱮ ᱵᱟᱝ ᱡᱚᱢ ᱠᱟᱛᱮ ᱟᱠᱚᱣᱟᱜ ᱠᱟᱹᱢᱤ ᱵᱟᱹᱜᱤ ᱠᱟᱛᱮ ᱯᱨᱚᱴᱮᱥᱴ ᱨᱮᱠᱚ ᱯᱷᱮᱰᱚᱜᱚᱜ ᱠᱟᱱᱟ, ᱩᱱᱠᱩ ᱜᱮ ᱰᱤᱢᱳᱴᱤᱵᱷᱮᱴ ᱠᱮᱫ ᱠᱚᱣᱟ ᱱᱩᱭ ᱪᱚᱨᱴᱷᱟ ᱦᱤᱨᱳ, ᱢᱨᱤᱱᱟᱞ ᱦᱤᱨᱳ, ᱮᱞᱵᱟᱢ ᱨᱮᱱ ᱦᱤᱨᱳ, ᱢᱟᱱᱮ ᱪᱚᱨᱴᱷᱟ ᱦᱤᱨᱳ ᱠᱚ ᱢᱮᱛᱟ ᱠᱚᱣᱟ, ᱱᱩᱠᱩ ᱫᱚ ᱜᱟᱫᱫᱟᱨᱤ ᱦᱤᱨᱳ ᱠᱚ ᱢᱮᱛᱟ ᱠᱚᱣᱟ, ᱱᱩᱠᱩ ᱫᱚ ᱯᱷᱤᱞᱢ ᱤᱱᱰᱟᱥᱴᱨᱤᱡ ᱨᱮᱱ, ᱥᱟᱱᱛᱟᱞᱤ ᱯᱷᱤᱞᱢ ᱤᱱᱰᱟᱥᱴᱨᱤᱡ ᱨᱮᱱ ᱜᱟᱫᱫᱟᱨ ᱠᱟᱱᱟ ᱠᱚ ᱱᱩᱠᱩ ᱫᱚ᱾ ᱡᱚᱛᱚ ᱠᱷᱚᱱ ᱟᱹᱰᱤ ᱵᱟᱹᱲᱤᱡ ᱵᱩᱡᱷᱟᱹᱣ ᱮᱱᱟ ᱱᱚᱣᱟ ᱜᱮ, ᱡᱮ ᱥᱟᱱᱛᱟᱲ ᱜᱮᱵᱚᱱ ᱠᱷᱚᱡᱚᱜᱚᱜ ᱠᱟᱱᱟ ᱥᱟᱱᱛᱟᱲ ᱠᱩᱲᱤ ᱜᱤᱫᱽᱨᱟᱹᱣᱟᱜ ᱡᱟᱥᱴᱤᱥ ᱞᱟᱹᱜᱤᱫ, ᱟᱨ ᱛᱤᱦᱤᱧ ᱥᱟᱱᱛᱟᱲ ᱠᱚᱲᱟ ᱜᱤᱫᱽᱨᱟᱹ ᱠᱚ ᱪᱷᱩᱴᱟᱹᱣ ᱟᱠᱟᱱᱟ ᱜᱮᱝ ᱵᱮᱱᱟᱣ ᱠᱟᱛᱮ, ᱚᱱᱟ ᱦᱚᱸ ᱜᱮᱝ ᱵᱮᱱᱟᱣ ᱠᱟᱛᱮ ᱠᱚ ᱪᱷᱩᱴᱟᱹᱣ ᱟᱠᱟᱱᱟ ᱡᱮ ᱥᱟᱱᱛᱟᱲ ᱠᱩᱲᱤ ᱜᱤᱫᱽᱨᱟᱹ ᱜᱮ ᱟᱨᱦᱚᱸ ᱫᱷᱚᱨᱥᱚᱱ ᱠᱚᱯᱮ ᱢᱟ, ᱵᱮᱵᱟᱹᱲᱤᱡ ᱠᱚᱯᱮ ᱢᱟ, ᱱᱚᱝᱠᱟ ᱠᱚ ᱫᱷᱩᱨᱟᱹᱣ ᱟᱠᱟᱱᱟ᱾ ᱫᱮᱞᱟ ᱱᱟᱥᱮᱭᱟᱜ ᱱᱩᱭᱟᱜ ᱨᱟᱜ ᱵᱚᱱ ᱟᱸᱡᱚᱢ ᱠᱟᱜ ᱞᱮᱜᱮ᱾ ᱱᱚᱣᱟ ᱨᱟᱜ ᱯᱮ ᱟᱸᱡᱚᱢ ᱞᱮᱠᱷᱟᱱ ᱟᱯᱮ ᱴᱷᱤᱠ ᱯᱮ ᱵᱩᱡᱷᱟᱹᱣᱟ, ᱢᱮᱱᱠᱷᱟᱱ ᱱᱚᱣᱟ ᱦᱚᱸ ᱛᱩᱞᱟᱹᱡᱚᱠᱷᱟ ᱨᱮᱭᱟᱜ ᱟᱹᱰᱤ ᱞᱟᱹᱠᱛᱤ ᱢᱮᱱᱟᱜᱼᱟ᱾ ᱱᱚᱣᱟ ᱦᱚᱸ ᱵᱟᱝ ᱛᱩᱞᱟᱹᱡᱚᱠᱷᱟ ᱞᱮᱠᱷᱟᱡ ᱵᱟᱝ ᱦᱩᱭᱩᱜᱚᱜ ᱠᱟᱱᱟ᱾ ᱵᱟᱹᱲᱤᱡ ᱦᱚᱲ ᱢᱟᱠᱚ ᱵᱟᱹᱲᱤᱡ ᱟᱠᱟᱫ ᱜᱮ, ᱢᱮᱱᱠᱷᱟᱱ ᱵᱟᱹᱲᱤᱡ ᱟᱠᱟᱱ ᱠᱚ ᱦᱚᱲ ᱦᱚᱸ ᱟᱨᱦᱚᱸ ᱪᱮᱫ ᱞᱮᱠᱟ ᱠᱚ ᱵᱟᱹᱲᱤᱡ ᱟᱠᱟᱱᱟ, ᱚᱱᱟ ᱱᱟᱥᱮᱭᱟᱜ ᱵᱚᱱ ᱵᱟᱲᱟᱭᱟ᱾ ᱱᱚᱣᱟ ᱨᱟᱜ ᱵᱟᱝ ᱵᱚᱱ ᱟᱸᱡᱚᱢ ᱞᱮᱠᱷᱟᱡ ᱵᱟᱝ ᱵᱚᱱ ᱵᱟᱲᱟᱭ ᱫᱟᱲᱮᱭᱟᱜᱼᱟ᱾ ᱫᱮᱞᱟ ᱵᱚᱱ ᱟᱸᱡᱚᱢ ᱠᱟᱜ ᱞᱮᱜᱮ᱾ ᱱᱤᱛᱚᱜ ᱟᱞᱮ ᱫᱚ ᱚᱠᱚᱭ ᱵᱟᱠᱚ ᱥᱟᱦᱚᱥ ᱞᱮᱭᱟ᱾ ᱡᱚᱛᱚ ᱦᱚᱲ ᱟᱞᱮ ᱨᱟᱸᱜᱟᱣ ᱞᱮ ᱠᱟᱱᱟ᱾ ᱵᱟᱝ ᱵᱚᱞᱮ ᱟᱞᱮ ᱞᱮ ᱦᱤᱥᱟᱹ ᱠᱟᱱᱟ᱾ ᱚᱱᱟᱛᱮ ᱟᱞᱮ ᱠᱚ ᱢᱟᱹᱡᱷᱤ ᱵᱟᱞᱮ ᱠᱟᱱ ᱞᱮᱭᱟ᱾ ᱚᱱᱟᱛᱮ ᱟᱞᱮ ᱢᱟᱹᱡᱷᱤ ᱵᱟᱠᱚ ᱧᱟᱢ ᱞᱮᱭᱟ᱾ ᱟᱭᱳ ᱦᱚᱲ ᱠᱚᱧ ᱟᱸᱡᱚᱢ ᱟᱠᱟᱫ ᱠᱚᱣᱟ ᱡᱮ ᱡᱩᱣᱟᱹᱱ ᱠᱚᱲᱟ ᱠᱚ ᱨᱟᱜ ᱞᱮᱠᱷᱟᱱ ᱟᱹᱰᱤ ᱫᱟᱭᱟ ᱜᱮᱠᱚ ᱟᱸᱡᱚᱢᱟ᱾ ᱥᱟᱹᱨᱤᱜᱮ ᱵᱚᱭᱦᱟ ᱠᱚ, ᱱᱩᱭᱟᱜ ᱨᱟᱜ ᱟᱹᱰᱤ ᱫᱟᱭᱟ ᱜᱮ ᱟᱸᱡᱚᱢᱮᱱᱟ᱾ ᱟᱭᱟᱜ ᱫᱤᱢᱟᱜᱽ ᱟᱨ ᱱᱤᱛᱚᱜ ᱵᱟᱭ ᱠᱟᱹᱢᱤᱭᱮᱫ ᱠᱟᱱᱟ ᱡᱮ ᱪᱮᱫ ᱠᱷᱟᱱ ᱪᱮᱫ ᱮ ᱪᱮᱠᱟᱭᱟ᱾ ᱩᱱᱤᱭᱟᱜ ᱨᱟᱜ ᱨᱮᱯᱮ ᱵᱩᱡᱷᱟᱹᱣ ᱠᱮᱫ ᱜᱮᱭᱟ ᱡᱮ ᱫᱤᱢᱟᱜᱽ ᱪᱮᱫ ᱠᱚ ᱵᱟᱭ ᱠᱟᱹᱢᱤᱭᱮᱫᱟ᱾ ᱱᱚᱝᱠᱟ ᱜᱮ ᱱᱚᱣᱟ ᱚᱲᱟᱜ ᱨᱮ ᱡᱟᱦᱟᱸᱭ ᱡᱟᱦᱟᱸᱭ ᱜᱮ ᱢᱮᱱᱟᱜ ᱠᱚᱣᱟ, ᱩᱱᱠᱩ ᱠᱚᱣᱟᱜ ᱫᱤᱢᱟᱜᱽ ᱵᱟᱭ ᱠᱟᱹᱢᱤᱭᱮᱫᱟ᱾ ᱵᱚᱭᱦᱟ ᱠᱚ, ᱡᱟᱦᱟᱸ ᱨᱟᱢᱯᱩᱨ ᱦᱟᱴ ᱨᱮᱭᱟᱜ ᱠᱟᱛᱷᱟ ᱵᱚᱱ ᱞᱟᱹᱭ ᱠᱮᱫᱟ, ᱚᱸᱰᱮ ᱪᱮᱫ ᱞᱮᱠᱟ ᱯᱩᱨᱟᱹ ᱯᱚᱪᱷᱤᱢ ᱵᱟᱝᱜᱟᱞ ᱨᱮᱱ ᱦᱚᱲ ᱥᱚᱸᱜᱮ ᱥᱚᱸᱜᱮ ᱛᱮ ᱮᱴᱟᱜ ᱮᱴᱟᱜ ᱥᱴᱮᱴ ᱨᱮᱱ ᱦᱚᱲ ᱠᱚᱦᱚᱸ ᱠᱚ ᱜᱚᱲᱚ ᱞᱮᱱᱟ, ᱢᱮᱱᱠᱷᱟᱱ ᱱᱚᱰᱮ ᱫᱚᱠᱠᱷᱤᱱ ᱫᱤᱱᱟᱡᱽᱯᱩᱨ, ᱯᱚᱪᱷᱤᱢ ᱵᱟᱝᱜᱟᱞ ᱨᱮᱭᱟᱜ ᱜᱮ ᱫᱚᱠᱠᱷᱤᱱ ᱫᱤᱱᱟᱡᱽᱯᱩᱨ, ᱱᱚᱣᱟ ᱠᱩᱥᱩᱢᱩᱱᱰᱤ ᱮᱞᱟᱠᱟ ᱨᱮ ᱡᱟᱦᱟᱸ ᱜᱷᱚᱴᱚᱱᱟ ᱜᱷᱚᱴᱟᱣ ᱟᱠᱟᱱ, ᱥᱟᱱᱛᱟᱲ ᱠᱚᱲᱟ ᱜᱤᱫᱽᱨᱟᱹ ᱜᱮ ᱜᱮᱝ ᱠᱚ ᱛᱮᱭᱟᱨ ᱠᱟᱱᱟ ᱟᱨ ᱩᱱᱠᱩ ᱜᱮᱝ ᱢᱤᱫᱴᱮᱱ ᱠᱩᱲᱤ ᱜᱤᱫᱽᱨᱟᱹ ᱪᱮᱛᱟᱱ ᱨᱮ ᱫᱷᱚᱨᱥᱚᱱ ᱟᱨ ᱵᱮᱵᱟᱹᱲᱤᱡ ᱠᱟᱹᱢᱤ ᱠᱚ ᱠᱟᱹᱢᱤᱭᱮᱫ ᱠᱟᱱᱟ᱾ ᱱᱚᱣᱟ ᱨᱮ ᱟᱨ ᱵᱟᱹᱠᱤ ᱥᱟᱱᱛᱟᱲ ᱡᱟᱦᱟᱸ ᱫᱚ ᱨᱟᱢᱯᱩᱨ ᱦᱟᱴ ᱨᱮ ᱡᱟᱦᱟᱸ ᱧᱮᱞ ᱞᱮᱱ, ᱚᱱᱟ ᱫᱚ ᱱᱚᱰᱮ ᱵᱟᱝ ᱧᱮᱞ ᱞᱮᱱᱟ᱾ ᱪᱮᱫᱟᱜ ᱵᱟᱝ ᱧᱮᱞ ᱞᱮᱱᱟ? ᱱᱩᱭᱟᱜ ᱨᱟᱜ ᱫᱟᱨᱟᱭ ᱛᱮ ᱱᱚᱣᱟ ᱥᱟᱰᱮ ᱟᱸᱡᱚᱢᱚᱜ ᱠᱟᱱᱟ᱾ ᱵᱤᱪᱟᱹᱨ ᱢᱟ ᱞᱟᱹᱠᱛᱤ ᱜᱮᱭᱟ, ᱪᱮᱫᱟᱜ ᱥᱮ ᱱᱚᱣᱟ ᱨᱟᱜ ᱨᱮ ᱞᱟᱹᱭ ᱫᱟ ᱡᱮ ᱤᱥᱟᱹᱭ ᱠᱟᱱᱟ ᱠᱚ, ᱤᱥᱟᱹᱭ ᱠᱟᱱᱟ ᱠᱚ, ᱢᱟᱱᱮ ᱚᱠᱚᱭ ᱠᱩᱲᱤ ᱜᱤᱫᱽᱨᱟᱹᱭ ᱨᱮᱯ ᱦᱚᱪᱚ ᱟᱠᱟᱱ, ᱚᱱᱟ ᱚᱲᱟᱜ ᱨᱮᱱ ᱦᱚᱲ ᱫᱚᱠᱚ ᱤᱥᱟᱹᱭ ᱠᱟᱱᱟ᱾ ᱟᱨ ᱤᱥᱟᱹᱭ ᱠᱟᱱᱟ ᱠᱚ, ᱚᱱᱟ ᱠᱷᱟᱹᱛᱤᱨ ᱛᱮ ᱛᱤᱦᱤᱧ ᱚᱱᱟ ᱟᱛᱳ ᱨᱮᱱ ᱦᱚᱲ ᱵᱟᱝ ᱠᱚ ᱜᱚᱲᱚ ᱟᱠᱚ ᱠᱟᱱᱟ᱾ ᱟᱨ ᱱᱚᱣᱟ ᱠᱚ ᱢᱮᱱᱫᱟ ᱡᱮ ᱟᱠᱚ ᱡᱟᱦᱟᱸ ᱠᱚ ᱪᱟᱞᱟᱜ ᱠᱟᱱᱟ ᱠᱚ ᱤᱱᱴᱟᱨᱵᱷᱤᱭᱩ ᱦᱟᱛᱟᱣ, ᱱᱩᱠᱩ ᱱᱤᱭᱩᱡᱽ ᱵᱟᱞᱟ, ᱠᱷᱟᱹᱞᱤ ᱱᱩᱠᱩ ᱥᱩᱢᱩᱝ ᱜᱮᱠᱚ ᱪᱟᱞᱟᱜ ᱠᱟᱱᱟ, ᱮᱴᱟᱜ ᱦᱚᱲ ᱠᱩᱞᱤ ᱦᱚᱸ ᱵᱟᱝ ᱠᱚ ᱪᱟᱞᱟᱜ ᱠᱟᱱᱟ ᱡᱮ ᱟᱯᱮ ᱪᱮᱫ ᱞᱮᱠᱟ ᱜᱚᱲᱚ ᱯᱮ ᱦᱩᱭᱩᱜᱼᱟ ᱥᱮ ᱪᱮᱫ ᱱᱩᱠᱩ ᱟᱥᱟᱢᱤ ᱪᱮᱛᱟᱱ ᱨᱮ ᱪᱮᱫ ᱞᱮᱠᱟ ᱠᱟᱹᱢᱤ ᱦᱩᱭᱩᱜᱼᱟ, ᱱᱚᱝᱠᱟᱱᱟᱜ ᱡᱟᱦᱟᱱᱟᱜ ᱞᱟᱹᱜᱤᱫ ᱟᱨ ᱵᱟᱝ ᱠᱚ ᱪᱟᱞᱟᱜ ᱠᱟᱱᱟ, ᱵᱟᱝ ᱠᱚ ᱜᱚᱲᱚ ᱟᱠᱚ ᱠᱟᱱᱟ᱾ ᱩᱱᱠᱩ ᱱᱤᱛᱚᱜ ᱠᱚ ᱛᱟᱞᱟ ᱯᱷᱟᱸᱠ ᱟᱠᱟᱱᱟ, ᱦᱟᱱᱛᱮ ᱦᱚᱸ ᱵᱟᱝ ᱱᱚᱛᱮ ᱦᱚᱸ ᱵᱟᱝ, ᱛᱟᱞᱟ ᱯᱷᱟᱸᱠ᱾ ᱢᱟᱱᱮ ᱯᱷᱟᱫᱟᱨ ᱦᱚᱸ ᱵᱟᱝ ᱠᱚ ᱜᱚᱲᱚ ᱟᱠᱚ ᱠᱟᱱᱟ, ᱱᱤᱛᱚᱜ ᱥᱤᱥᱴᱟᱨ ᱦᱚᱸ ᱵᱟᱝ ᱠᱚ ᱜᱚᱲᱚ ᱟᱠᱚ ᱠᱟᱱᱟ, ᱱᱤᱛᱚᱜ ᱵᱨᱟᱫᱟᱨ ᱦᱚᱸ ᱵᱟᱝ ᱠᱚ ᱜᱚᱲᱚ ᱟᱠᱚ ᱠᱟᱱᱟ, ᱱᱤᱛᱚᱜ ᱢᱤᱥᱚᱱᱟᱨᱤ ᱦᱚᱸ ᱵᱟᱝ ᱠᱚ ᱜᱚᱲᱚ ᱟᱠᱚ ᱠᱟᱱᱟ, ᱱᱤᱛᱚᱜ ᱪᱟᱨᱪ ᱦᱚᱸ ᱵᱟᱭ ᱜᱚᱲᱚ ᱟᱠᱚ ᱠᱟᱱᱟ᱾ ᱢᱮᱱ ᱫᱟᱲᱮᱭᱟᱜᱼᱟ ᱵᱚᱱ ᱱᱤᱛᱚᱜ ᱡᱤᱥᱩ ᱦᱚᱸ ᱵᱟᱭ ᱜᱚᱲᱚ ᱟᱠᱚ ᱠᱟᱱᱟ, ᱡᱤᱥᱩ ᱦᱚᱸ ᱵᱟᱭ ᱜᱚᱲᱚ ᱟᱠᱚ ᱠᱟᱱᱟ ᱡᱮ ᱡᱟᱥᱴᱤᱥ ᱮ ᱧᱟᱢ ᱢᱟ᱾ ᱟᱨ ᱨᱟᱜ ᱨᱟᱜ ᱛᱮ ᱱᱚᱣᱟ ᱦᱚᱸᱭ ᱢᱮᱱᱫᱟ ᱡᱮ ᱚᱱᱟ ᱟᱛᱳ ᱨᱮᱱ ᱦᱚᱲ ᱱᱩᱠᱩ ᱠᱚ ᱢᱟᱹᱡᱷᱤ ᱵᱷᱮᱜᱟᱨ ᱟᱠᱟᱫ ᱠᱚᱣᱟ᱾ ᱦᱮᱸ, ᱱᱚᱣᱟ ᱢᱟ ᱥᱟᱹᱨᱤᱭᱟᱜ ᱠᱟᱛᱷᱟ ᱠᱟᱱᱟ, ᱵᱟᱥᱛᱚᱵ ᱠᱟᱛᱷᱟ ᱠᱟᱱᱟ᱾ ᱟᱢ ᱮᱴᱟᱜ ᱫᱷᱚᱨᱚᱢᱮᱢ ᱪᱟᱞᱟᱜᱼᱟ, ᱟᱢ ᱡᱤᱥᱩᱢ ᱠᱩᱥᱤᱣᱟᱭᱟ, ᱟᱢ ᱠᱷᱨᱤᱥᱴᱟᱱ ᱫᱷᱚᱨᱚᱢᱮᱢ ᱯᱟᱸᱡᱟᱭᱟ, ᱮᱱᱠᱷᱟᱱ ᱟᱢ ᱡᱟᱦᱮᱨ ᱵᱚᱸᱜᱟ ᱥᱟᱱᱛᱟᱲ ᱨᱮ ᱠᱷᱚᱸᱰ ᱨᱮᱫᱚ ᱪᱮᱫᱟᱜ ᱮ ᱫᱚᱦᱚ ᱢᱮᱭᱟ? ᱢᱟᱹᱡᱷᱤ ᱵᱚᱸᱜᱟ ᱠᱷᱚᱸᱰ ᱨᱮ ᱟᱢ ᱪᱮᱫᱟᱜ ᱮ ᱫᱚᱦᱚ ᱢᱮᱭᱟ? ᱥᱟᱹᱨᱤ ᱫᱷᱚᱨᱚᱢ ᱥᱟᱨᱱᱟ ᱫᱷᱚᱨᱚᱢ ᱨᱮ ᱟᱢ ᱪᱮᱫᱟᱜ ᱮ ᱫᱚᱦᱚ ᱢᱮᱭᱟ? ᱢᱟᱹᱡᱷᱤ ᱛᱟᱞᱟ ᱨᱮ ᱟᱢ ᱪᱮᱫᱟᱜ ᱮ ᱫᱚᱦᱚ ᱢᱮᱭᱟ? ᱟᱢ ᱮᱴᱟᱜ ᱫᱷᱚᱨᱚᱢᱮᱢ ᱠᱩᱥᱤ ᱠᱷᱟᱱ ᱫᱚ ᱮᱴᱟᱜ ᱫᱷᱚᱨᱚᱢ ᱪᱟᱞᱟᱜ ᱢᱮ᱾ ᱢᱮᱱᱠᱷᱟᱱ ᱛᱤᱦᱤᱧ ᱱᱚᱣᱟ ᱡᱚᱵᱟᱵ ᱨᱮᱭᱟᱜ ᱠᱟᱛᱷᱟ ᱠᱟᱱᱟ ᱡᱮ ᱛᱤᱦᱤᱧ ᱵᱨᱟᱫᱟᱨ ᱚᱠᱚᱭ ᱠᱚ, ᱥᱤᱥᱴᱟᱨ ᱠᱚᱨᱤᱡ ᱠᱚ, ᱯᱷᱟᱫᱟᱨ ᱠᱚᱨᱤᱡ ᱠᱚ, ᱢᱤᱥᱚᱱᱟᱨᱤ ᱠᱚᱨᱤᱡ ᱠᱚ, ᱛᱤᱦᱤᱧ ᱡᱤᱥᱩ ᱫᱚ ᱠᱚᱨᱤᱡ ᱠᱚ ᱟᱢᱮ ᱜᱚᱲᱚᱣᱟᱢ ᱠᱟᱱᱟ᱾ ᱚᱠᱚᱨᱮ ᱜᱚᱲᱚᱣᱟᱢ ᱠᱟᱱᱟ ᱵᱚᱭᱦᱟ? ᱚᱠᱚᱨᱮ ᱜᱚᱲᱚᱣᱟᱢ ᱠᱟᱱᱟ? ᱛᱚ ᱚᱠᱚᱭ ᱠᱚᱯᱮ ᱠᱷᱨᱤᱥᱴᱟᱱ ᱟᱠᱟᱱᱟ, ᱟᱯᱮ ᱵᱩᱡᱷᱟᱹᱣ ᱠᱟᱜ ᱯᱮ, ᱢᱚᱡᱽ ᱛᱮ ᱵᱩᱡᱷᱟᱹᱣ ᱠᱟᱜ ᱯᱮ᱾ ᱟᱯᱮ ᱫᱚ ᱯᱟᱹᱛᱤ ᱞᱮᱠᱟ ᱠᱷᱟᱹᱞᱤ ᱤᱥᱛᱮᱢᱟᱞ ᱠᱟᱱᱟ ᱯᱮ, ᱠᱷᱟᱹᱞᱤ ᱟᱯᱮ ᱫᱚ ᱤᱥᱛᱮᱢᱟᱞ ᱠᱟᱱᱟ ᱯᱮ᱾ ᱟᱨ ᱪᱟᱨᱪ ᱚᱲᱟᱜ ᱨᱮ ᱥᱮᱱ ᱠᱟᱛᱮ 10 ᱴᱟᱠᱟ, 5 ᱴᱟᱠᱟ, 100 ᱴᱟᱠᱟ, 50 ᱴᱟᱠᱟ, 1000 ᱴᱟᱠᱟ ᱡᱟ ᱯᱮ ᱮᱢ ᱫᱟᱲᱮᱭᱟᱜᱼᱟ, ᱮᱢ ᱦᱚᱴᱚ ᱠᱟᱜ ᱯᱮ᱾ ᱤᱱᱟᱹᱜ ᱜᱮ ᱛᱟᱯᱮ ᱚᱣᱠᱟᱛ᱾ ᱟᱯᱮ ᱪᱮᱛᱟᱱ ᱨᱮ ᱡᱚᱠᱷᱚᱱ ᱠᱩᱲᱤ ᱜᱤᱫᱽᱨᱟᱹ ᱠᱚ ᱪᱮᱛᱟᱱ ᱨᱮ, ᱟᱯᱮ ᱨᱮᱱ ᱵᱟᱹᱦᱩ ᱠᱩᱲᱤ ᱜᱤᱫᱽᱨᱟᱹ ᱪᱮᱛᱟᱱ ᱨᱮ, ᱟᱯᱮ ᱪᱮᱛᱟᱱ ᱨᱮ ᱡᱚᱠᱷᱚᱱ ᱱᱚᱝᱠᱟ ᱚᱛᱛᱟᱪᱟᱨ ᱱᱟᱦᱟᱪᱟᱨ ᱦᱩᱭᱩᱜᱼᱟ, ᱛᱚᱠᱷᱚᱱ ᱢᱤᱫᱴᱟᱝ ᱯᱷᱟᱫᱟᱨ ᱦᱚᱸ ᱵᱟᱢ ᱧᱟᱢᱮᱭᱟ ᱟᱢᱟᱜ ᱥᱚᱸᱜᱮ ᱨᱮ ᱟᱢ ᱜᱚᱲᱚ ᱢᱮ ᱞᱟᱹᱜᱤᱫ᱾ ᱢᱤᱫᱴᱟᱝ ᱢᱤᱥᱚᱱᱟᱨᱤ ᱦᱚᱸ ᱵᱟᱢ ᱧᱟᱢ ᱠᱚᱣᱟ ᱟᱢ ᱜᱚᱲᱚ ᱢᱮ ᱞᱟᱹᱜᱤᱫ᱾ ᱠᱷᱟᱹᱞᱤ ᱤᱱᱟᱹ ᱜᱮᱠᱚ ᱫᱟᱲᱮᱭᱟᱜᱼᱟ ᱩᱱᱠᱩ ᱫᱚ, ᱡᱮ ᱚᱞ ᱪᱤᱠᱤ ᱨᱮᱭᱟᱜ ᱵᱤᱨᱳᱫᱷ, ᱥᱟᱱᱛᱟᱲ ᱥᱚᱢᱟᱡᱽ ᱵᱤᱨᱳᱫᱷ, ᱥᱟᱱᱛᱟᱲ ᱡᱟᱦᱮᱨ ᱛᱷᱟᱱ ᱢᱟᱹᱡᱷᱤ ᱛᱷᱟᱱ ᱨᱮᱱ ᱵᱚᱸᱜᱟ ᱵᱩᱨᱩ ᱠᱚ ᱵᱮᱵᱟᱹᱲᱤᱡ ᱢᱮᱱ ᱠᱟᱛᱮ ᱵᱤᱨᱳᱫᱷ, ᱱᱤᱭᱟᱹ ᱜᱮᱠᱚ ᱫᱟᱲᱮᱭᱟᱜᱼᱟ᱾ ᱢᱮᱱᱠᱷᱟᱱ ᱠᱷᱨᱤᱥᱴᱟᱱ ᱠᱟᱱᱟᱢ ᱛᱤᱦᱤᱧ ᱵᱚᱭᱦᱟ, ᱟᱢ ᱠᱷᱨᱤᱥᱴᱟᱱ ᱵᱟᱝ ᱠᱚ ᱜᱚᱲᱚᱣᱟᱢ ᱠᱟᱱᱟ᱾ ᱚᱱᱟᱛᱮᱧ ᱢᱮᱱᱮᱫ ᱠᱟᱱᱟ, ᱚᱠᱚᱭ ᱠᱚᱯᱮ ᱠᱷᱨᱤᱥᱴᱟᱱ ᱟᱠᱟᱱᱟ, ᱟᱹᱰᱤ ᱩᱥᱟᱹᱨᱟ ᱫᱮᱞᱟ ᱨᱩᱣᱟᱹᱲ ᱦᱤᱡᱩᱜᱚᱜ ᱯᱮ ᱡᱟᱦᱮᱨ ᱵᱚᱸᱜᱟ ᱥᱟᱱᱛᱟᱲ ᱠᱚ ᱴᱷᱮᱱ ᱜᱮ᱾ ᱚᱠᱟ ᱠᱷᱚᱱᱮᱢ ᱪᱟᱞᱟᱣ ᱠᱟᱱᱟ, ᱚᱱᱟ ᱚᱸᱰᱮ ᱠᱷᱚᱱ ᱜᱮ ᱨᱩᱣᱟᱹᱲ ᱦᱤᱡᱩᱜᱚᱜ ᱢᱮ, ᱟᱨ ᱵᱟᱝᱠᱷᱟᱱ ᱛᱮᱦᱮᱧᱟᱜ ᱱᱚᱝᱠᱟᱱ ᱫᱚᱥᱟ ᱦᱩᱭᱩᱜ ᱛᱟᱢᱟ᱾ ᱤᱧ ᱱᱚᱝᱠᱟᱱ ᱫᱚᱥᱟ ᱢᱮᱱᱛᱮ ᱱᱚᱣᱟ ᱫᱚ ᱵᱟᱹᱧ ᱢᱮᱱ ᱦᱚᱪᱚᱭᱮᱫᱟ ᱡᱮ ᱚᱠᱚᱭ ᱚᱯᱚᱨᱟᱫᱷᱤ ᱠᱟᱱᱟ ᱠᱚ, ᱚᱠᱚᱭ ᱟᱥᱟᱢᱤ ᱠᱟᱱᱟ ᱠᱚ, ᱩᱱᱠᱩ ᱥᱟᱹᱥᱛᱤ ᱵᱟᱝ ᱠᱚ ᱧᱟᱢ, ᱚᱱᱟ ᱫᱚ ᱤᱧ ᱫᱚ ᱵᱟᱹᱧ ᱢᱮᱱᱫᱟ᱾ ᱩᱱᱠᱩ ᱱᱤᱦᱟᱹᱛ ᱜᱮ ᱯᱷᱟᱹᱥᱤ ᱠᱚ ᱧᱟᱢ ᱢᱟ, ᱥᱟᱡᱟ ᱦᱩᱭᱩᱜ ᱢᱟ, ᱡᱟᱵᱚᱛ ᱡᱤᱵᱚᱱ ᱦᱩᱭᱩᱜ ᱢᱟ, ᱡᱟᱦᱟᱸ ᱟᱭᱤᱱ ᱨᱮ ᱢᱮᱱᱟᱜᱼᱟ ᱚᱱᱟ ᱜᱮ ᱦᱩᱭᱩᱜᱚᱜ ᱢᱟ᱾ ᱯᱷᱟᱹᱥᱤ ᱵᱚᱱ ᱠᱷᱚᱡᱚᱜ ᱠᱟᱱ, ᱯᱷᱟᱹᱥᱤ ᱦᱩᱭᱩᱜ ᱢᱟ ᱱᱩᱠᱩᱣᱟᱜ᱾ ᱠᱟᱨᱚᱱ ᱱᱩᱠᱩ ᱫᱚ ᱡᱟᱦᱟᱸᱴᱟᱜ ᱥᱚᱢᱟᱡᱽ ᱨᱮᱜᱮ ᱠᱚ ᱛᱟᱦᱮᱱ, ᱡᱟᱦᱟᱸ ᱨᱮᱜᱮ ᱠᱚ ᱛᱟᱦᱮᱱ, ᱱᱩᱠᱩ ᱫᱚ ᱠᱨᱤᱢᱤᱱᱟᱞ ᱠᱟᱱᱟ ᱠᱚ᱾ ᱚᱱᱟᱛᱮᱧ ᱢᱮᱱᱫᱟ ᱱᱩᱠᱩ ᱫᱚ ᱥᱟᱡᱟ ᱜᱮ ᱦᱩᱭ ᱦᱚᱪᱚᱣᱟᱱ᱾ ᱢᱮᱱᱠᱷᱟᱱ ᱵᱚᱭᱦᱟ, ᱟᱢ ᱦᱚᱸ ᱢᱟ ᱮᱴᱟᱜ ᱫᱷᱚᱨᱚᱢ ᱨᱮ ᱪᱟᱞᱟᱣ ᱠᱟᱛᱮ, ᱟᱢ ᱦᱚᱸ ᱢᱟ ᱮᱴᱟᱜ ᱫᱷᱚᱨᱚᱢ ᱨᱮ ᱪᱟᱞᱟᱣ ᱠᱟᱛᱮ ᱢᱤᱫᱴᱮᱱ ᱵᱟᱹᱲᱤᱡ ᱟᱠᱟᱫ ᱦᱩᱭ ᱫᱟᱲᱮᱭᱟᱜᱼᱟ᱾ ᱪᱮᱫ ᱞᱮᱠᱟ ᱫᱤᱠᱩ ᱡᱚᱠᱷᱚᱱ ᱟᱵᱚ ᱵᱟᱵᱚ ᱠᱚ ᱜᱚᱲᱚ ᱟᱵᱚᱱ ᱠᱟᱱᱟ, ᱟᱵᱚ ᱨᱟᱢᱯᱩᱨ ᱦᱟᱴ ᱨᱮᱵᱚᱱ ᱧᱮᱞ ᱠᱮᱫᱟ ᱛᱚ, ᱠᱷᱟᱹᱞᱤ ᱥᱟᱱᱛᱟᱲ ᱵᱚᱱ ᱵᱤᱨᱳᱫᱷ ᱠᱮᱫᱟ, ᱠᱷᱟᱹᱞᱤ ᱥᱟᱱᱛᱟᱲ ᱵᱚᱱ ᱵᱤᱨᱳᱫᱷ ᱠᱮᱫᱟ, ᱫᱤᱠᱩ ᱵᱟᱠᱚ ᱜᱚᱲᱚ ᱠᱟᱣᱟᱜ ᱵᱚᱱᱟ, ᱢᱩᱥᱞᱟᱹ ᱦᱚᱸ ᱵᱟᱝ ᱠᱚ ᱜᱚᱲᱚ ᱠᱟᱣᱟᱜ ᱵᱚᱱᱟ ᱵᱚᱭᱦᱟ᱾ ᱛᱤᱦᱤᱧ ᱦᱩᱭ ᱫᱟᱲᱮᱭᱟᱜᱼᱟ ᱚᱱᱟ ᱛᱮᱨᱮᱱ ᱦᱚᱲ ᱛᱤᱦᱤᱧ ᱠᱚ ᱡᱟᱜᱽᱨᱩᱠ ᱟᱠᱟᱱᱟ, ᱛᱤᱦᱤᱧ ᱦᱚᱸᱠᱚ ᱵᱩᱡᱷᱟᱹᱣ ᱟᱠᱟᱫᱼᱟ ᱡᱮ ᱟᱞᱮᱭᱟᱜ ᱫᱷᱚᱨᱚᱢ ᱨᱮᱱ ᱦᱚᱲᱮ ᱵᱟᱝ ᱠᱟᱱᱟ, ᱟᱞᱮᱨᱮᱱ ᱵᱚᱸᱜᱟ ᱵᱩᱨᱩ ᱠᱚ ᱚᱯᱚᱢᱟᱱ ᱟᱠᱟᱫ ᱠᱚᱣᱟ, ᱟᱞᱮᱨᱮᱱ ᱡᱟᱦᱮᱨ ᱛᱷᱟᱱ ᱠᱚ ᱚᱯᱚᱢᱟᱱ ᱟᱠᱟᱫᱼᱟ, ᱡᱟᱦᱮᱨ ᱛᱷᱟᱱ ᱪᱮᱛᱟᱱ ᱨᱮ ᱢᱟᱹᱨᱤᱭᱟᱹᱢ ᱠᱚ ᱫᱚᱦᱚ ᱟᱠᱟᱫ ᱠᱚᱣᱟ, ᱢᱟᱹᱡᱷᱤ ᱛᱷᱟᱱ ᱪᱮᱛᱟᱱ ᱨᱮ ᱢᱟᱹᱨᱤᱭᱟᱹᱢ ᱠᱚ ᱫᱚᱦᱚ ᱟᱠᱟᱫᱟ, ᱱᱚᱝᱠᱟ ᱠᱟᱛᱮ ᱠᱚ ᱚᱯᱚᱢᱟᱱ ᱟᱠᱟᱫᱟ᱾ ᱦᱩᱭ ᱫᱟᱲᱮᱭᱟᱜᱼᱟ ᱚᱱᱟ ᱟᱛᱳ ᱨᱮᱱ ᱦᱚᱲ ᱠᱚ ᱵᱩᱡᱷᱟᱹᱣ ᱟᱠᱟᱫ ᱛᱤᱦᱤᱧ᱾ ᱚᱱᱟ ᱠᱷᱟᱹᱛᱤᱨ ᱛᱮ ᱦᱩᱭ ᱫᱟᱲᱮᱭᱟᱜᱼᱟ ᱟᱢ ᱠᱷᱨᱤᱥᱴᱟᱱ ᱠᱟᱱᱟᱢ, ᱵᱟᱝ ᱠᱚ ᱜᱚᱲᱚᱣᱟᱢ ᱠᱟᱱᱟ᱾ ᱟᱢ ᱨᱮᱱ ᱦᱚᱸ ᱛᱚ ᱦᱚᱲ ᱦᱮᱱᱟᱜ ᱠᱚᱣᱟ, ᱦᱚᱦᱚ ᱟᱠᱚ ᱢᱮ, ᱯᱷᱟᱫᱟᱨ ᱦᱚᱦᱚᱣᱟᱭ ᱢᱮ, ᱵᱨᱟᱫᱟᱨ ᱦᱚᱦᱚ ᱟᱠᱚ ᱢᱮ, ᱥᱤᱥᱴᱟᱨ ᱦᱚᱦᱚ ᱟᱠᱚ ᱢᱮ, ᱢᱤᱥᱚᱱᱟᱨᱤ ᱦᱚᱦᱚ ᱟᱠᱚ ᱢᱮ᱾ ᱵᱟᱠᱚ ᱜᱚᱲᱚᱣᱟᱢᱟ ᱵᱚᱭᱦᱟ, ᱦᱟᱹᱠᱩ ᱦᱟᱹᱠᱩ ᱨᱚᱴᱮ ᱟᱠᱟᱱᱟᱢ᱾ ᱴᱷᱤᱠ ᱜᱮᱭᱟ ᱵᱚᱭᱦᱟ ᱠᱚ, ᱱᱚᱝᱠᱟ ᱜᱮ ᱧᱮᱞ ᱛᱟᱵᱚ ᱯᱮ ᱟᱨ ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚ ᱯᱮ ᱱᱚᱣᱟ ᱮᱢ ᱞᱟᱭᱤᱵᱷ ᱠᱨᱤᱥᱴᱟᱥᱤ ᱤᱭᱩᱴᱤᱭᱩᱵ ᱪᱮᱱᱮᱞ ᱨᱮ᱾ ᱤᱧ ᱡᱟᱦᱟᱸᱭᱟᱜ ᱵᱟᱹᱲᱤᱡ ᱞᱟᱹᱜᱤᱫ ᱫᱚ ᱵᱟᱹᱧ ᱢᱮᱱ ᱠᱟᱫᱟ, ᱢᱮᱱᱠᱷᱟᱱ ᱚᱠᱟᱴᱟᱜ ᱵᱤᱪᱟᱹᱨ ᱠᱟᱱᱟ ᱚᱱᱟᱜᱤᱧ ᱨᱚᱲ ᱠᱟᱜᱼᱟ, ᱚᱱᱟᱜᱤᱧ ᱥᱚᱫᱚᱨ ᱠᱟᱜᱼᱟ᱾ ᱧᱮᱧᱮᱞ ᱛᱮᱜᱮ ᱛᱟᱦᱮᱱ ᱛᱟᱵᱚᱱ ᱯᱮ, ᱱᱟᱣᱟ ᱠᱷᱟᱱ ᱯᱮ ᱥᱟᱵᱥᱠᱨᱟᱭᱤᱵ ᱠᱟᱛᱟ ᱵᱚᱱ ᱯᱮ ᱟᱨ ᱰᱷᱮᱨ ᱠᱷᱚᱱ ᱰᱷᱮᱨ ᱥᱮᱭᱟᱨ ᱠᱟᱛᱟ ᱵᱚᱱ ᱯᱮ ᱫᱮᱞᱟ᱾